ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱵᱟᱦᱟ ᱢᱟᱜ ᱢᱚᱬᱮ ᱥᱮ ᱢᱟᱜᱽ ᱥᱤᱢ ᱴᱟᱺᱰᱤ ᱨᱮᱫᱚ ᱡᱚᱛᱚ ᱜᱮᱵᱚᱱ ᱥᱩᱨᱩᱜ ᱠᱟᱱᱟ᱾ ᱵᱟᱝ ᱠᱟᱛᱮ ᱱᱩᱭ ᱫᱚ ᱩᱢᱩᱠ ᱢᱟᱹᱡᱷᱤ ᱥᱮ ᱩᱢᱩᱠ ᱡᱚᱜᱽ ᱢᱟᱹᱡᱷᱤ ᱛᱮᱦᱮᱧ ᱫᱚ ᱠᱟᱹᱴᱤᱡ ᱡᱤᱨᱟᱹᱜ ᱛᱟᱵᱚᱱ ᱞᱟᱹᱜᱤᱫ ᱥᱮ ᱵᱚᱱ ᱡᱤᱨᱟᱹᱣᱮᱭᱟᱵᱚᱱ, ᱚᱱᱟ ᱠᱷᱟᱹᱛᱤᱨ ᱛᱮ ᱢᱤᱫᱴᱟᱝ ᱱᱟᱣᱟ ᱱᱟᱜᱽᱞᱮ ᱥᱮ ᱱᱟᱣᱟ ᱡᱩᱞ ᱵᱚᱱ ᱞᱟᱫᱮᱭᱟᱭᱟ᱾ ᱱᱚᱜᱼᱚ ᱱᱚᱝᱠᱟᱱ ᱢᱤᱫᱴᱟᱝ ᱟᱵᱚ ᱨᱟᱭᱨᱤᱛ ᱢᱮᱱᱟᱜ ᱛᱟᱵᱚᱱᱟ᱾ ᱟᱫᱚ ᱵᱚᱦᱚᱜ ᱥᱳᱲᱮ ᱤᱥᱤᱱᱚᱜ ᱠᱟᱱᱟ᱾ ᱵᱚᱦᱚᱜ ᱥᱳᱲᱮ ᱟᱨ ᱱᱟᱭᱠᱮ ᱦᱟᱲᱟᱢᱟᱜ ᱥᱳᱲᱮ ᱤᱥᱤᱱᱚᱜ ᱠᱟᱱ ᱛᱟᱞᱮᱭᱟ ᱱᱚᱰᱮ ᱫᱚ, ᱱᱟᱣᱟ ᱴᱩᱠᱩᱡ ᱨᱮ᱾ ᱪᱮᱫ ᱵᱟᱠᱷᱨᱟ ᱛᱮ ᱛᱮᱦᱮᱧ ᱫᱚ ᱱᱚᱰᱮ ᱤᱥᱤᱱ ᱵᱟᱠᱷᱨᱟ ᱛᱮ? ᱢᱟᱜᱽ ᱥᱤᱢ ᱵᱟᱠᱷᱨᱟ ᱛᱮ ᱱᱚᱰᱮ ᱫᱚ ᱛᱮᱦᱮᱧ ᱤᱥᱤᱱ ᱵᱟᱥᱟᱝ ᱦᱩᱭᱩᱜ ᱠᱟᱱᱟ᱾ ᱯᱨᱚᱛᱤ ᱵᱚᱪᱷᱚᱨ ᱜᱮᱯᱮ ᱢᱟᱜᱽ ᱥᱤᱢ ᱯᱮ ᱵᱚᱸᱜᱟᱜ ᱜᱮᱭᱟ? ᱦᱮᱸ, ᱯᱨᱚᱛᱤ ᱵᱚᱪᱷᱚᱨ ᱢᱟᱜᱽ ᱥᱤᱢ ᱞᱮ ᱵᱚᱸᱜᱟᱜ ᱜᱮᱭᱟᱞᱮ᱾ ᱫᱤᱱ ᱫᱚ ᱯᱨᱚᱛᱷᱚᱢ ᱢᱟᱜᱽ ᱵᱚᱸᱜᱟ ᱯᱨᱚᱛᱷᱚᱢ ᱥᱚᱯᱛᱟ ᱨᱮᱞᱮ ᱥᱟᱵ ᱜᱮᱭᱟ᱾ ᱱᱤᱭᱟᱹ ᱪᱷᱚᱴ ᱫᱚ ᱠᱳᱭ ᱚᱥᱩᱵᱤᱫᱷᱟ ᱡᱚᱱᱱᱮ ᱠᱳᱭ ᱛᱟᱭᱱᱚᱢ ᱠᱟᱱ ᱛᱟᱞᱮᱭᱟ 5-6 ᱫᱤᱱ, ᱵᱟᱠᱷᱟᱱ ᱯᱨᱚᱛᱷᱚᱢ ᱨᱮᱜᱮ ᱞᱮ ᱡᱚᱢ ᱠᱚᱜᱮᱭᱟ 5 ᱛᱟᱹᱨᱤᱠᱷ ᱵᱷᱤᱛᱨᱤ ᱨᱮ᱾ ᱦᱮᱸ, ᱛᱮᱦᱮᱧ ᱫᱚ ᱢᱟᱜᱽ ᱥᱤᱢ ᱞᱮ ᱡᱚᱢᱮᱫ ᱠᱚᱣᱟ, ᱯᱨᱚᱛᱷᱚᱢ ᱥᱚᱯᱛᱟ ᱨᱮᱜᱮ ᱞᱮ ᱥᱟᱵ ᱜᱮᱭᱟ᱾ ᱢᱟᱜᱽ ᱵᱚᱸᱜᱟ 5 ᱛᱟᱹᱨᱤᱠᱷ ᱠᱚᱛᱮ ᱞᱮ ᱥᱟᱵ ᱜᱮᱭᱟ, ᱠᱟᱹᱴᱤᱡ ᱮᱴᱠᱮᱴᱚᱬᱮ ᱦᱚᱛᱮᱡ ᱛᱮ ᱠᱟᱹᱴᱤᱡ ᱰᱮᱨᱤᱭᱮᱱᱟ᱾ ᱟᱨ ᱱᱚᱝᱠᱟ ᱯᱨᱚᱛᱤ ᱵᱚᱪᱷᱚᱨ ᱞᱮ ᱡᱚᱢ ᱠᱚᱜᱮᱭᱟ ᱞᱮ᱾ ᱦᱮᱸ᱾ ᱥᱚᱱᱟᱛᱚᱱ ᱢᱟᱱᱰᱤ, ᱪᱳᱯᱨᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱡᱟᱦᱟᱸ ᱠᱟᱹᱢᱤ ᱥᱟᱯᱲᱟᱣ ᱦᱩᱭ ᱞᱮᱱᱟ᱾ ᱚᱱᱟ ᱫᱚ ᱥᱳᱛᱯᱟᱲᱟ ᱢᱟᱹᱡᱷᱤ ᱵᱟᱵᱟᱣᱟᱜ ᱰᱤ ᱵᱟᱲᱜᱮ ᱨᱮ᱾ ᱯᱩᱥ ᱯᱟᱨᱚᱢ ᱞᱮᱱᱠᱷᱟᱱ ᱜᱮ ᱟᱵᱚᱣᱟᱜ ᱥᱟᱱᱛᱟᱲ ᱥᱮᱨᱣᱟ ᱨᱮᱱᱟᱜ ᱡᱟᱦᱟᱸ ᱨᱟᱭᱨᱤᱛ, ᱢᱟᱱᱮ ᱵᱚᱪᱷᱚᱨ ᱥᱟᱞ ᱫᱚ ᱪᱟᱵᱟᱜ ᱠᱟᱱᱟ᱾ ᱟᱨ ᱢᱟᱜᱽ ᱵᱚᱸᱜᱟ ᱫᱚ ᱯᱳᱭᱞᱳ ᱟᱨᱟᱢᱵᱷᱚᱜ ᱠᱟᱱ ᱛᱟᱵᱚᱱᱟ᱾ ᱚᱱᱟ ᱦᱚᱛᱮᱡ ᱥᱮ ᱚᱱᱟ ᱠᱷᱟᱹᱛᱤᱨ ᱛᱮ ᱟᱨ ᱥᱟᱱᱛᱟᱲ ᱠᱚᱣᱟᱜ ᱟᱹᱨᱤᱪᱟᱹᱞᱤ ᱡᱤᱭᱟᱹᱲ ᱫᱚᱦᱚ ᱞᱟᱹᱜᱤᱫ ᱛᱮ ᱥᱮ ᱵᱟᱧᱪᱟᱣ ᱫᱚᱦᱚ ᱞᱟᱹᱜᱤᱫ ᱛᱮ ᱛᱮᱦᱮᱧ ᱱᱤᱭᱟᱹ ᱥᱳᱛᱯᱟᱲᱟ ᱢᱟᱹᱡᱷᱤ ᱵᱟᱵᱟᱣᱟᱜ ᱰᱤ ᱵᱟᱲᱜᱮ ᱨᱮ ᱛᱮᱦᱮᱧ ᱱᱤᱭᱟᱹ ᱢᱟᱜᱽ ᱥᱤᱢ ᱵᱚᱸᱜᱟ ᱵᱩᱨᱩ ᱞᱮ ᱩᱪᱷᱟᱹᱱ ᱞᱮᱫᱟ ᱥᱮᱞᱮ ᱦᱩᱭᱮᱱ ᱥᱟᱹᱛ ᱮᱱ ᱛᱟᱞᱮᱭᱟ᱾ ᱟᱫᱚ ᱱᱤᱭᱟᱹ ᱵᱚᱸᱜᱟ ᱵᱩᱨᱩ ᱤᱫᱤ ᱠᱟᱛᱮᱫ ᱫᱚ ᱢᱤᱫ ᱵᱟᱨ ᱠᱟᱛᱷᱟᱧ ᱞᱟᱹᱭᱟ᱾ ᱟᱨᱚ ᱢᱮᱱᱟᱜ ᱠᱚ ᱛᱟᱞᱮᱭᱟ ᱞᱟᱹᱭ ᱨᱮᱱ ᱦᱚᱲ᱾ ᱠᱟᱨᱚᱱ ᱫᱚ ᱦᱩᱭᱩᱜ ᱠᱟᱱᱟ, ᱱᱤᱭᱟᱹ ᱵᱚᱸᱜᱟ ᱵᱩᱨᱩ ᱫᱚ ᱛᱮᱦᱮᱧ ᱠᱷᱚᱱᱟᱜ ᱟᱨᱚ 10 ᱵᱚᱪᱷᱚᱨ ᱞᱟᱦᱟ, ᱠᱤᱪᱷᱩ ᱫᱤᱱ ᱟᱹᱰᱤ ᱯᱟᱹᱦᱤᱞ ᱠᱷᱚᱱᱟᱜ ᱜᱮᱞᱮ ᱵᱚᱸᱜᱟ ᱵᱩᱨᱩᱜ ᱠᱟᱱ ᱛᱟᱦᱮᱸᱫ᱾ ᱟᱫᱚ ᱮᱱᱠᱷᱟᱱ ᱠᱤᱪᱷᱩ ᱫᱤᱱ ᱦᱟᱲᱟᱢ ᱠᱚᱠᱚ ᱞᱟᱦᱟ ᱜᱚᱫ ᱮᱱ ᱛᱟᱞᱮᱭᱟ ᱥᱮ ᱵᱚᱸᱜᱟ ᱵᱩᱨᱩᱭᱮᱱᱟ ᱠᱚ, ᱟᱫᱚ ᱵᱟᱠᱚ ᱞᱟᱹᱭ ᱥᱮᱬᱟ ᱦᱚᱴᱚᱣᱟᱫ ᱞᱮᱭᱟ᱾ ᱟᱫᱚ ᱚᱱᱟᱛᱮ ᱠᱤᱪᱷᱩ ᱫᱤᱱ ᱦᱟᱹᱯᱤᱫ ᱛᱟᱦᱮᱸ ᱠᱟᱱᱟ᱾ ᱛᱟᱨᱯᱚᱨ ᱠᱷᱚᱱᱟᱜ ᱯᱨᱟᱭ 10 ᱵᱚᱪᱷᱚᱨ ᱜᱟᱱ ᱦᱩᱭᱩᱜ ᱠᱟᱱᱟ ᱵᱚᱸᱜᱟ ᱵᱩᱨᱩᱜ ᱠᱟᱱᱟᱞᱮ ᱱᱟᱣᱟ ᱠᱟᱨᱛᱮ᱾ ᱛᱚ ᱛᱮᱦᱮᱧ ᱫᱚ ᱚᱱᱟ ᱫᱤᱱ ᱠᱟᱱᱟ᱾ ᱛᱚ ᱟᱞᱮ ᱫᱚ ᱯᱨᱚᱛᱮᱠ ᱵᱚᱪᱷᱚᱨ ᱜᱮ, ᱢᱮᱱᱠᱷᱟᱱ 5 ᱛᱟᱹᱨᱤᱠᱷ ᱢᱚᱫᱽᱫᱷᱮ ᱞᱮ ᱵᱚᱸᱜᱟ ᱵᱩᱨᱩᱜ ᱜᱮᱭᱟ᱾ ᱱᱮᱥ ᱫᱚ ᱠᱟᱹᱴᱤᱡ ᱱᱟᱲᱟ ᱯᱤᱲᱟᱹ ᱞᱮ ᱧᱟᱢ ᱠᱮᱫᱟ, ᱳᱭ ᱡᱚᱱᱱᱚ ᱠᱟᱹᱴᱤᱡ ᱞᱮ ᱢᱟᱱᱮ ᱞᱮ ᱞᱮᱴ ᱮᱱᱟ ᱥᱮ ᱫᱮᱨᱤᱭᱮᱱᱟ᱾ ᱚᱱᱟ ᱠᱷᱟᱹᱛᱤᱨ ᱛᱮ ᱛᱮᱦᱮᱧ 11 ᱛᱟᱹᱨᱤᱠᱷ ᱢᱟᱜᱽ ᱵᱚᱸᱜᱟ, ᱛᱮᱦᱮᱧ ᱥᱳᱛᱯᱟᱲᱟ ᱰᱤ ᱵᱟᱲᱜᱮ ᱨᱮ ᱛᱮᱦᱮᱧ ᱟᱞᱮ ᱢᱟᱜᱽ ᱥᱤᱢ ᱞᱮ ᱵᱚᱸᱜᱟ ᱵᱩᱨᱩ ᱞᱮ ᱩᱪᱷᱟᱹᱱ ᱠᱮᱫᱟ ᱥᱮᱞᱮ ᱠᱚᱨᱟᱣ ᱠᱮᱫᱟ᱾ ᱢᱟᱜᱽ ᱥᱤᱢ ᱵᱚᱸᱜᱟ ᱵᱩᱨᱩ ᱨᱮᱱᱟᱜ ᱞᱟᱹᱠᱛᱤᱭᱟᱜ ᱛᱤᱱᱟᱹᱜ ᱛᱟᱵᱚᱱ ᱞᱟᱹᱠᱛᱤ ᱛᱟᱵᱚᱱ? ᱢᱟᱜᱽ ᱥᱤᱢ ᱵᱚᱸᱜᱟ ᱵᱩᱨᱩ ᱤᱫᱤ ᱠᱟᱛᱮ ᱞᱟᱹᱠᱛᱤ ᱫᱚ ᱢᱮᱱᱟᱜ ᱛᱟᱵᱚᱱᱟ ᱥᱟᱱᱛᱟᱲ ᱥᱚᱢᱟᱡᱽ ᱨᱮ ᱟᱹᱰᱤ ᱜᱟᱱ ᱜᱮ᱾ ᱱᱤᱭᱟᱹ ᱨᱮᱱᱟᱜ ᱞᱟᱹᱠᱛᱤ ᱫᱚ ᱞᱟᱹᱭ ᱞᱮᱠᱷᱟᱱ ᱵᱟᱝ ᱪᱟᱵᱟᱜᱼᱟ᱾ ᱛᱚᱵᱮ ᱮᱱᱛᱮ ᱨᱮᱦᱚᱸ ᱠᱷᱟᱴᱚ ᱢᱟᱪᱷᱟ ᱛᱤᱧ ᱞᱟᱹᱭ ᱛᱟᱵᱚᱱᱟ ᱡᱮ ᱟᱵᱚ ᱡᱮ ᱱᱚᱜᱼᱚᱭ ᱥᱟᱱᱛᱟᱲ ᱥᱚᱢᱟᱡᱽ ᱡᱤᱭᱟᱹᱲ ᱫᱚᱦᱚ ᱥᱮ ᱵᱟᱧᱪᱟᱣ ᱫᱚᱦᱚ ᱞᱟᱹᱜᱤᱫ ᱛᱮ ᱱᱤᱭᱟᱹ ᱢᱤᱫᱴᱟᱝ ᱵᱤᱨᱟᱴ ᱢᱤᱫᱴᱟᱝ ᱚᱝᱥᱚ ᱠᱟᱱᱟ ᱚᱱᱟ ᱨᱮᱱᱟᱜ ᱫᱚ᱾ ᱟᱨ ᱮᱱᱛᱮ ᱨᱮᱦᱚᱸ ᱥᱟᱱᱛᱟᱲ ᱥᱚᱢᱟᱡᱽ ᱨᱮᱱᱟᱜ ᱢᱤᱫᱴᱟᱝ ᱫᱷᱚᱨᱚᱢ ᱠᱷᱩᱱᱴᱤ ᱞᱮᱠᱟᱱ ᱡᱟᱭᱜᱟ ᱠᱟᱱᱟ᱾ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱵᱟᱦᱟ ᱢᱟᱜ ᱢᱚᱬᱮ ᱥᱮ ᱢᱟᱜᱽ ᱥᱤᱢ ᱴᱟᱺᱰᱤ ᱨᱮᱫᱚ ᱡᱚᱛᱚ ᱜᱮᱵᱚᱱ ᱥᱩᱨᱩᱜ ᱠᱟᱱᱟ᱾ ᱥᱮ ᱱᱚᱰᱮ ᱫᱚ ᱵᱚᱸᱜᱟ ᱵᱩᱨᱩ ᱦᱚᱸᱵᱚᱱ ᱥᱩᱯᱩᱫ ᱮᱫᱟ, ᱥᱮᱵᱚᱱ ᱟᱵᱚ ᱱᱚᱰᱮ ᱵᱚᱱ ᱟᱵᱚᱣᱟᱜ ᱢᱚᱱᱮ ᱡᱤᱣᱤ ᱵᱚᱱ ᱥᱩᱯᱩᱨᱫᱮᱫ ᱛᱟᱵᱚᱱᱟ ᱡᱮ ᱱᱟᱣᱟ ᱥᱟᱞ ᱱᱟᱣᱟ ᱵᱚᱪᱷᱚᱨ ᱨᱮ, ᱦᱮᱸ, ᱱᱟᱭ ᱱᱟᱯᱟᱭ ᱛᱮᱜᱮ ᱡᱤᱭᱚᱱ ᱱᱚᱣᱟ ᱠᱷᱟᱸᱰᱟᱜ ᱢᱟ ᱥᱮ ᱛᱟᱦᱮᱱ ᱛᱟᱞᱮᱱ ᱢᱟ, ᱦᱮᱸ, ᱜᱤᱫᱽᱨᱟᱹ ᱯᱤᱫᱽᱨᱟᱹ ᱟᱛᱮ ᱠᱚ ᱟᱹᱥᱩᱞ ᱠᱟᱛᱮ ᱠᱚ ᱵᱟᱧᱪᱟᱜ ᱢᱟ, ᱱᱚᱝᱠᱟᱱ ᱢᱤᱫᱴᱮᱱ ᱫᱤᱥ ᱦᱩᱫᱤᱥ ᱵᱟ ᱵᱚᱸᱜᱟ ᱴᱷᱮᱱ ᱟᱨᱡᱤ ᱠᱟᱛᱮ ᱤᱧᱟᱹᱜ ᱱᱤᱭᱟᱹ ᱵᱚᱸᱜᱟ ᱵᱩᱨᱩ ᱫᱚ ᱡᱟᱛᱮ ᱱᱤᱭᱟᱹ ᱜᱚᱡ ᱵᱟᱧᱪᱟᱣ ᱯᱚᱨᱚᱵᱽ ᱯᱚᱨ ᱯᱨᱚᱛᱷᱚᱢ ᱱᱤᱭᱟᱹ ᱥᱟᱱᱛᱟᱲ ᱥᱚᱢᱟᱡᱽ ᱫᱚ ᱱᱤᱭᱟᱹ ᱯᱨᱚᱛᱷᱚᱢ ᱯᱳᱭᱞᱳ ᱯᱩᱡᱟᱹ ᱠᱟᱱᱟ᱾ ᱱᱤᱭᱟᱹ ᱫᱚ ᱞᱟᱹᱠᱛᱤᱭᱟᱱ ᱠᱟᱱ ᱜᱮᱭᱟ᱾ ᱟᱨᱚ ᱱᱤᱭᱟᱹ ᱥᱟᱶᱛᱮ ᱟᱨᱚ ᱢᱤᱫ ᱵᱟᱨ ᱠᱟᱛᱷᱟ ᱞᱟᱹᱭ ᱨᱮᱱᱟᱜ ᱢᱮᱱᱟᱜᱼᱟ, ᱡᱮ ᱱᱚᱜᱼᱚᱭ ᱡᱮ ᱟᱵᱚ ᱵᱚᱪᱷᱚᱨ ᱥᱟᱞ ᱫᱷᱚᱨᱮ ᱟᱵᱚ ᱢᱤᱫᱴᱟᱝ ᱠᱟᱹᱢᱤ ᱦᱚᱨᱟ ᱟᱛᱮᱫ ᱵᱚᱱ ᱛᱟᱦᱮᱸ ᱠᱟᱱᱟ᱾ ᱱᱚᱜᱼᱚ ᱱᱤᱝᱠᱟᱹᱱ ᱟᱵᱚᱨᱮᱱ ᱢᱚᱬᱮ ᱢᱟᱹᱡᱷᱤ ᱢᱟᱯᱟᱡᱤ ᱢᱮᱱᱟᱜ ᱠᱚᱛᱟ ᱵᱚᱱᱟ, ᱱᱩᱠᱩ ᱦᱚᱸ ᱢᱟᱱᱮ ᱟᱵᱚ ᱡᱟᱦᱟᱸᱭ ᱠᱚ ᱜᱚᱜ ᱵᱷᱟᱹᱨᱭᱟᱹ ᱥᱮ ᱞᱟᱸᱜᱟᱜ ᱛᱟᱵᱚᱱᱟ ᱠᱚ, ᱡᱟᱦᱟᱸᱭ ᱠᱚ ᱡᱤᱣᱮᱫ ᱛᱟᱵᱚᱱᱟ, ᱩᱱᱠᱩ ᱚᱱᱠᱟ ᱞᱮᱠᱟᱱ ᱦᱚᱲ ᱟᱵᱚ ᱱᱚᱰᱮ ᱵᱚᱱ ᱥᱟᱵ ᱡᱚᱱᱟᱜᱼᱟ ᱵᱚᱱ, ᱱᱚᱜᱼᱚ ᱱᱤᱭᱟᱹ ᱢᱟᱜᱽ ᱴᱟᱺᱰᱤ ᱨᱮ ᱥᱮ ᱢᱟᱜᱽ ᱵᱚᱸᱜᱟ ᱵᱩᱴᱟᱹ ᱥᱟᱢᱟᱝ ᱨᱮ ᱱᱚᱰᱮ ᱵᱚᱱ ᱟᱵᱚ ᱵᱚᱱ ᱞᱟᱹᱭ ᱥᱟᱢᱴᱟᱣᱟ ᱥᱮ ᱵᱚᱱ ᱞᱟᱹᱭ ᱜᱚᱴᱟᱭᱟ ᱥᱮ ᱵᱚᱱ ᱞᱟᱫᱮᱭᱟᱠᱚᱣᱟ ᱡᱮ ᱱᱤᱝᱠᱟᱹ ᱵᱟᱝ ᱠᱟᱛᱮ ᱱᱩᱭ ᱫᱚ ᱩᱢᱩᱠ ᱢᱟᱹᱡᱷᱤ ᱥᱮ ᱩᱢᱩᱠ ᱡᱚᱜᱽ ᱢᱟᱹᱡᱷᱤ ᱛᱮᱦᱮᱧ ᱫᱚ ᱠᱟᱹᱴᱤᱡ ᱡᱤᱨᱟᱹᱜ ᱛᱟᱵᱚᱱ ᱞᱟᱹᱜᱤᱫ ᱥᱮ ᱵᱚᱱ ᱡᱤᱨᱟᱹᱣᱮᱭᱟ ᱵᱚᱱ, ᱚᱱᱟ ᱠᱷᱟᱹᱛᱤᱨ ᱛᱮ ᱢᱤᱫᱴᱟᱝ ᱱᱟᱣᱟ ᱱᱟᱜᱽᱞᱮ ᱥᱮ ᱱᱟᱣᱟ ᱡᱩᱞ ᱵᱚᱱ ᱞᱟᱫᱮᱭᱟᱭᱟ᱾ ᱱᱚᱜᱼᱚ ᱱᱚᱝᱠᱟᱱ ᱢᱤᱫᱴᱟᱝ ᱟᱵᱚ ᱨᱟᱭᱨᱤᱛ ᱢᱮᱱᱟᱜ ᱛᱟᱵᱚᱱᱟ᱾ ᱚᱱᱟ ᱠᱷᱟᱹᱛᱤᱨ ᱛᱮ ᱛᱮᱦᱮᱧ ᱱᱤᱭᱟᱹ ᱵᱚᱸᱜᱟ ᱵᱩᱨᱩ ᱫᱚ ᱟᱨᱦᱚᱸ ᱟᱹᱰᱤ ᱞᱟᱹᱠᱛᱤᱭᱟᱱ ᱠᱟᱱᱟ ᱢᱮᱱᱛᱮᱧ ᱢᱚᱱᱮᱭᱮᱫᱟ᱾ ᱟᱪᱪᱷᱟ, ᱟᱢᱟᱜ ᱩᱯᱨᱩᱢ ᱫᱚ? ᱤᱧᱟᱹᱜ ᱧᱩᱛᱩᱢ ᱫᱚ ᱦᱩᱭᱩᱜ ᱠᱟᱱᱟ ᱥᱳᱛᱯᱟᱲᱟ ᱨᱮᱱ ᱜᱮ, ᱤᱧ ᱦᱚᱸ ᱢᱟᱹᱡᱷᱤ, ᱢᱟᱱᱮ ᱟᱶᱛᱟ ᱨᱤᱱᱤᱡ ᱢᱤᱫᱴᱮᱱ ᱢᱟᱹᱡᱷᱤ ᱦᱚᱯᱚᱱ ᱠᱟᱹᱱᱟᱹᱧ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱱᱤᱞ ᱢᱟᱱᱰᱤ᱾ ᱦᱮᱸ, ᱥᱳᱛᱯᱟᱲᱟ ᱵᱳᱞᱯᱩᱠᱩᱨ ᱨᱮ ᱛᱤᱧ ᱚᱲᱟᱜ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾